ᱢᱮ᱾ ᱦᱮᱞᱳ᱾ ᱮᱭ, ᱟᱞᱚᱢ ᱡᱟᱹᱯᱤᱫᱟ, ᱟᱞᱚᱢ ᱡᱟᱹᱯᱤᱫᱟ᱾ ᱮᱭ, ᱛᱤᱨᱮ ᱵᱟᱡᱟᱣ? ᱡᱚᱞᱫᱤ ᱠᱤᱡᱤᱭᱮ, ᱡᱚᱞᱫᱤ ᱠᱤᱡᱤᱭᱮ, ᱡᱚᱞᱫᱤ ᱛᱷᱚᱲᱟ ᱟᱜᱮ ᱜᱟᱲᱤ ᱞᱟᱜᱟᱭᱤᱭᱮ ᱱᱟ᱾ ᱜᱟᱭᱤᱥ, ᱧᱮᱞ ᱠᱮᱫᱟ ᱯᱮ, ᱨᱟᱠᱮᱥ ᱦᱟᱸᱥᱫᱟ ᱮᱠᱥᱤᱰᱮᱱᱴ ᱠᱟᱱ ᱛᱟᱵᱚᱱᱟ, ᱢᱤᱫᱴᱮᱱ ᱮᱢᱵᱩᱞᱮᱱᱥ ᱨᱮᱠᱚ ᱫᱮᱡ ᱠᱟᱫᱮᱭᱟ ᱟᱨ ᱟᱹᱰᱤ ᱠᱟᱡᱟᱠ ᱠᱚ ᱨᱟᱜ ᱮᱫᱟ, ᱧᱮᱞᱮᱫ ᱠᱚᱣᱟ ᱯᱮ᱾ ᱛᱚ ᱱᱤᱭᱟᱹ ᱵᱷᱤᱰᱤᱭᱳ ᱟᱹᱰᱤ ᱠᱟᱡᱟᱠ ᱵᱷᱟᱭᱨᱟᱞ ᱠᱟᱱᱟ, ᱜᱚᱴᱟ ᱵᱷᱟᱭᱨᱟᱞ ᱠᱟᱱ ᱛᱟᱵᱚᱱᱟ᱾ ᱛᱚ ᱟᱭᱢᱟ ᱦᱚᱲ ᱱᱚᱝᱠᱟ ᱠᱚ ᱚᱱᱟ ᱨᱮᱠᱚ ᱠᱚᱢᱮᱱᱴ ᱮᱫᱟ, ᱧᱮᱞ ᱮᱫᱟ, ᱪᱤᱠᱟᱹ ᱠᱟᱱᱟᱭ, ᱦᱚᱴᱟᱛ ᱪᱮᱫ ᱞᱮᱠᱟ ᱦᱩᱭᱮᱱ ᱛᱟᱭᱟ, ᱪᱤᱠᱟᱹᱛᱮ ᱮᱠᱥᱤᱰᱮᱱᱴ ᱦᱩᱭᱮᱱ ᱛᱟᱭᱟ᱾ ᱵᱟᱴ ᱜᱟᱭᱤᱥ, ᱱᱤᱭᱟᱹ ᱫᱚ ᱟᱹᱰᱤ ᱢᱤᱫᱴᱮᱱ ᱵᱷᱤᱰᱤᱭᱳ ᱨᱮᱭᱟᱜ ᱠᱟᱱᱟ, ᱱᱤᱭᱟᱹ ᱫᱚ ᱥᱩᱴᱤᱝ ᱴᱟᱭᱤᱢ ᱨᱮᱭᱟᱜ ᱠᱟᱱᱟ᱾ ᱱᱤᱭᱟᱹ ᱫᱚ ᱢᱤᱫᱴᱮᱱ ᱮᱞᱵᱟᱢ ᱠᱚ ᱥᱩᱴᱤᱝ ᱮᱫ ᱠᱟᱱ ᱛᱟᱦᱮᱸᱜᱼᱟ᱾ ᱱᱤᱭᱟᱹ ᱮᱞᱵᱟᱢ ᱨᱮ ᱞᱳᱠᱮᱥᱚᱱ ᱠᱚ ᱦᱟᱛᱟᱣ ᱠᱟᱜᱼᱟ ᱥᱴᱤᱯᱷᱮᱱᱟᱜ ᱚᱲᱟᱜ, ᱥᱮ ᱥᱴᱤᱯᱷᱮᱱ, ᱡᱮᱴᱟ ᱴᱨᱟᱰᱤᱥᱚᱱᱟᱞ ᱠᱤᱝ ᱵᱚᱱ ᱢᱮᱱ ᱫᱟᱲᱮᱭᱟᱜᱼᱟ᱾ ᱛᱚ ᱩᱱᱤᱭᱟᱜ ᱚᱲᱟᱜ ᱨᱮᱜᱮ ᱱᱤᱭᱟᱹ ᱥᱩᱴᱤᱝ ᱫᱚ ᱦᱩᱭ ᱠᱟᱱᱟ᱾ ᱟᱨ ᱵᱚᱱ ᱧᱮᱞᱮᱫ ᱠᱟᱱᱟ ᱛᱚ ᱱᱤᱭᱟᱹ ᱨᱮ ᱨᱟᱠᱮᱥ ᱢᱮᱱᱟᱭ ᱠᱟᱫᱮᱭᱟ ᱮᱠᱴᱟᱨ ᱦᱤᱥᱟᱹᱵ ᱛᱮ, ᱟᱨ ᱠᱩᱲᱤ ᱢᱮᱱᱟᱭ ᱠᱟᱫᱮᱭᱟ ᱥᱮᱯᱷᱟᱞᱤ ᱦᱮᱢᱵᱨᱚᱢ, ᱥᱟᱶᱛᱮ ᱢᱮᱱᱟᱭᱟ ᱳᱰᱤᱥᱟ ᱨᱮᱱ ᱢᱤᱫᱴᱮᱱ ᱰᱟᱭᱨᱮᱠᱴᱟᱨ, ᱟᱹᱰᱤ ᱧᱩᱛᱩᱢᱟᱱ ᱰᱟᱭᱨᱮᱠᱴᱟᱨ ᱠᱟᱱᱦᱟᱭ ᱪᱚᱱᱫᱨᱚ ᱦᱮᱢᱵᱨᱚᱢ ᱥᱮ ᱪᱤᱞᱤ ᱩᱱᱟᱹᱜ ᱵᱟᱹᱧ ᱵᱟᱲᱟᱭᱟ, ᱠᱤᱱᱛᱩ ᱟᱹᱰᱤ ᱢᱤᱫᱴᱮᱱ ᱰᱟᱱᱥᱟᱨ ᱟᱨ ᱠᱳᱨᱤᱭᱳᱜᱨᱟᱯᱷᱟᱨ ᱦᱚᱸ ᱟᱹᱰᱤ ᱢᱤᱫᱴᱮᱱ ᱢᱤᱫ ᱠᱟᱞ ᱨᱮ ᱟᱹᱰᱤ ᱠᱟᱡᱟᱠ ᱮ ᱠᱳᱨᱤᱭᱳᱜᱨᱟᱯᱷᱟᱨ ᱥᱮ ᱱᱤᱛᱚᱜ ᱦᱚᱸᱭ ᱠᱳᱨᱤᱭᱳᱜᱨᱟᱯᱷᱟᱨᱮᱫ ᱠᱟᱱ ᱜᱮᱭᱟ᱾ ᱛᱚ ᱟᱨ ᱱᱤᱛᱚᱜ ᱫᱚ ᱰᱟᱭᱨᱮᱠᱴᱟᱨ ᱨᱮ ᱟᱹᱰᱤ ᱠᱟᱡᱟᱠ ᱠᱟᱹᱢᱤ ᱠᱟᱱᱟ᱾ ᱛᱚ ᱱᱤᱭᱟᱹ ᱞᱟᱦᱟ ᱨᱮ ᱟᱭᱢᱟ ᱵᱷᱟᱜᱮ ᱵᱷᱟᱭᱨᱟᱞ ᱠᱟᱱ ᱛᱟᱭᱟ ᱵᱷᱤᱰᱤᱭᱳ᱾ ᱛᱚ ᱱᱤᱭᱟᱹ ᱵᱷᱤᱰᱤᱭᱳ ᱧᱮᱞ ᱯᱮ ᱞᱟᱦᱟ ᱥᱮᱫ᱾ ᱮᱭ, ᱟᱞᱚᱢ ᱡᱟᱹᱯᱤᱫᱟ, ᱟᱞᱚᱢ ᱡᱟᱹᱯᱤᱫᱟ᱾ ᱮᱭ, ᱛᱤᱨᱮ ᱵᱟᱡᱟᱣ? ᱡᱚᱞᱫᱤ ᱠᱤᱡᱤᱭᱮ, ᱡᱚᱞᱫᱤ ᱠᱤᱡᱤᱭᱮ, ᱡᱚᱞᱫᱤ ᱛᱷᱚᱲᱟ ᱟᱜᱮ ᱜᱟᱲᱤ ᱞᱟᱜᱟᱭᱤᱭᱮ ᱱᱟ᱾ ᱡᱚᱞᱫᱤ ᱠᱤᱡᱤᱭᱮ, ᱡᱚᱞᱫᱤ ᱠᱤᱡᱤᱭᱮ᱾ ᱜᱟᱢᱪᱷᱟ, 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 ᱜᱟᱢᱪᱷᱟ᱾ ᱫᱟᱜ ᱦᱤᱡᱩᱜ ᱯᱮ, ᱫᱟᱜ, ᱫᱟᱜ, ᱫᱟᱜ᱾ ᱧᱮᱞ ᱠᱮᱫᱟ ᱯᱮ, ᱱᱤᱭᱟᱹ ᱟᱹᱰᱤ ᱠᱟᱡᱟᱠ ᱠᱚ ᱢᱮᱦᱱᱚᱛ ᱠᱟᱫᱟ ᱱᱤᱭᱟᱹ ᱨᱮ᱾ ᱥᱮᱯᱷᱟᱞᱤ ᱦᱚᱸ ᱠᱟᱡᱟᱠ ᱡᱚᱵᱚᱨᱫᱚᱥᱛ ᱮᱠᱴᱤᱝ, ᱥᱮ ᱨᱟᱠᱮᱥ ᱦᱚᱸ ᱮᱢᱚᱱ ᱵᱷᱟᱵᱮ ᱮᱠᱴᱤᱝ ᱠᱟᱜ, ᱥᱟᱱᱟᱢ ᱦᱚᱲᱮ ᱪᱚᱢᱠᱟᱣ ᱦᱚᱪᱚ ᱠᱟᱜ ᱵᱚᱱᱟ ᱪᱮᱫ ᱞᱮᱠᱟ ᱮᱠᱥᱤᱰᱮᱱᱴ ᱦᱩᱭ ᱠᱟᱱᱟ ᱢᱮᱱᱛᱮ, ᱦᱮᱸ ᱥᱮ᱾ ᱛᱚ ᱟᱹᱰᱤ ᱡᱚᱛᱚ ᱦᱚᱲ ᱮᱠᱴᱟᱨ ᱟᱹᱰᱤ ᱢᱚᱡᱽ ᱠᱚ ᱠᱟᱹᱢᱤ ᱟᱠᱟᱫᱼᱟ ᱱᱤᱭᱟᱹ ᱨᱮ᱾ ᱟᱨ ᱠᱮᱢᱮᱨᱟᱢᱮᱱ ᱦᱚᱸ ᱟᱹᱰᱤ ᱢᱚᱡᱽ ᱵᱚᱞᱮ ᱠᱚ ᱠᱟᱹᱢᱤ ᱟᱠᱟᱫᱼᱟ ᱱᱤᱭᱟᱹ ᱨᱮ᱾ ᱵᱟᱵᱚᱱ ᱢᱮᱱ ᱫᱟᱲᱮᱭᱟᱜᱼᱟ ᱥᱮ ᱤᱧ ᱦᱚᱸ ᱱᱤᱛ ᱦᱚᱸ ᱵᱟᱹᱧ ᱢᱮᱱ ᱫᱟᱲᱮᱭᱟᱜ ᱠᱟᱱᱟ ᱚᱠᱟᱴᱟᱜ ᱪᱮᱱᱮᱞ ᱨᱮᱠᱚ ᱟᱲᱟᱜᱟ ᱱᱤᱭᱟᱹ ᱵᱷᱤᱰᱤᱭᱳ ᱢᱮᱱᱛᱮ᱾ ᱛᱚ ᱪᱟᱞᱟ ᱳᱭᱮᱴᱤᱝ ᱨᱮᱵᱚᱱ ᱛᱟᱦᱮᱱᱟ, ᱱᱚᱝᱠᱟᱱᱟᱜ ᱟᱹᱰᱤ ᱢᱤᱫᱴᱮᱱ ᱟᱪᱚᱢᱠᱟ ᱢᱤᱫᱴᱮᱱ ᱵᱷᱤᱰᱤᱭᱳ ᱠᱚ ᱟᱹᱜᱩ ᱟᱠᱟᱫ ᱵᱚᱱᱟ᱾ ᱮᱠᱥᱤᱰᱮᱱᱴ ᱨᱮᱭᱟᱜ ᱵᱮᱯᱟᱨ ᱠᱟᱱᱟ ᱡᱮᱦᱮᱛᱩ, ᱱᱤᱥᱪᱚᱭ ᱢᱚᱡᱽ ᱦᱩᱭᱩᱜ ᱜᱮᱭᱟ᱾ ᱟᱨ ᱵᱷᱟᱜᱮ ᱵᱷᱟᱜᱮ ᱦᱚᱲ ᱜᱮ ᱢᱮᱱᱟᱜ ᱠᱚᱣᱟ, ᱚᱱᱟ ᱠᱚ ᱠᱟᱹᱢᱤ ᱟᱠᱟᱫ ᱛᱟᱵᱚᱱᱟ᱾ ᱛᱚ ᱫᱮᱞᱟ ᱵᱚᱱ ᱱᱤᱭᱟᱹ ᱵᱷᱤᱰᱤᱭᱳ ᱵᱚᱱ ᱛᱟᱺᱜᱤᱭᱟ ᱪᱮᱫ ᱠᱚ ᱮᱢ ᱫᱟ ᱦᱟᱸᱜ᱾